ᱜᱚᱲᱚ ᱟᱞᱮᱭᱟᱭ, ᱚᱲᱟᱜ ᱠᱚᱨᱮ ᱨᱟᱯᱟᱜ ᱪᱟᱵᱟ ᱠᱮᱫ ᱛᱟᱞᱮᱭᱟ, ᱛᱚᱵᱮ ᱯᱩᱞᱤᱥ ᱯᱨᱚᱥᱟᱥᱚᱱ ᱠᱚ ᱦᱮᱡ ᱮᱱᱟ᱾ ᱪᱮᱫ ᱢᱟᱱᱮ ᱯᱩᱞᱤᱥ ᱠᱟᱱᱟᱭ ᱩᱱᱤ, ᱡᱚᱠᱷᱚᱱ ᱤᱧ ᱢᱟᱴᱷ ᱨᱮᱧ ᱪᱟᱞᱟᱣ ᱞᱮᱱᱟ ᱛᱚᱠᱷᱚᱱᱤᱧ ᱵᱷᱤᱰᱤᱭᱳᱭᱮ ᱛᱟᱦᱮᱱᱟ, ᱩᱱᱤ ᱢᱳᱵᱟᱭᱤᱞᱮ ᱨᱮᱡ ᱠᱤᱫᱤᱧᱟ ᱟᱨ ᱡᱚᱛᱚ ᱵᱷᱤᱰᱤᱭᱳᱭ ᱰᱤᱞᱤᱴ ᱪᱟᱵᱟ ᱠᱮᱫ ᱛᱤᱧᱟ᱾ ᱦᱟᱹᱱᱤ ᱛᱟᱦᱮᱸ ᱠᱟᱱᱟᱭ᱾ ᱟᱨᱦᱚᱸ ᱛᱤᱦᱤᱧ ᱫᱚ ᱟᱹᱰᱤ ᱢᱤᱫᱴᱮᱱ ᱵᱚᱛᱚᱨᱟᱜ ᱞᱮᱠᱟᱱ ᱢᱤᱫᱴᱮᱱ ᱵᱷᱤᱰᱤᱭᱳ ᱥᱚᱫᱚᱨ ᱟᱠᱟᱫ ᱟᱭ ᱫᱤᱥᱚᱢ ᱠᱷᱚᱵᱚᱨ, ᱡᱟᱦᱟᱸ ᱫᱚ ᱵᱚᱛᱚᱨᱟᱜ ᱞᱮᱠᱟᱱᱟᱜ ᱠᱟᱱ ᱜᱮᱭᱟ᱾ ᱟᱸᱡᱚᱢ ᱠᱮᱜᱼᱟ ᱯᱮ ᱡᱮ ᱚᱸᱰᱮ ᱯᱩᱞᱤᱥ ᱯᱨᱚᱥᱟᱥᱚᱱ ᱩᱱᱠᱩ ᱵᱟᱝ ᱠᱚ ᱜᱚᱲᱚ ᱟᱠᱚ ᱠᱟᱱᱟ, ᱩᱱᱠᱩ ᱠᱚ ᱵᱚᱨᱚᱝ ᱠᱚ ᱨᱮᱡ ᱮᱫ ᱠᱚᱣᱟ ᱠᱚ, ᱢᱳᱵᱟᱭᱤᱞ ᱠᱚ ᱟᱨ ᱠᱚ ᱡᱟᱦᱟᱸ ᱠᱚ ᱰᱚᱠᱩᱢᱮᱱᱴ ᱠᱚ ᱛᱮᱭᱟᱨ ᱞᱮᱫ ᱠᱚ, ᱯᱨᱩᱯᱷ ᱠᱚ ᱛᱮᱭᱟᱨ ᱞᱮᱫ ᱠᱚ, ᱥᱟᱹᱠᱷᱤ ᱠᱚ ᱛᱮᱭᱟᱨ ᱞᱮᱫ, ᱢᱳᱵᱟᱭᱤᱞ ᱫᱟᱨᱟᱭ ᱛᱮ ᱵᱷᱤᱰᱤᱭᱳ ᱠᱟᱛᱮ, ᱯᱷᱳᱴᱳ ᱠᱟᱛᱮ ᱚᱱᱟ ᱠᱚᱠᱚ ᱰᱤᱞᱤᱴ ᱮᱫ ᱠᱟᱱᱟ ᱠᱚ᱾ ᱟᱨ ᱱᱚᱰᱮ ᱥᱚᱨᱡᱚᱢᱤᱱ ᱛᱚᱫᱚᱱᱛᱚ ᱨᱮᱠᱚ ᱦᱮᱡ ᱟᱠᱟᱱᱟ᱾ ᱱᱩᱭ ᱯᱮ ᱧᱮᱞᱮ ᱠᱟᱱᱟ ᱵᱟᱯᱤ ᱥᱚᱨᱮᱱ ᱠᱟᱱᱟᱭ᱾ ᱵᱟᱯᱤ ᱥᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱤᱫᱴᱮᱱ ᱵᱷᱟᱜᱮ ᱱᱟᱯᱟᱭ ᱞᱤᱰᱟᱨ ᱠᱟᱱᱟᱭ ᱟᱨ ᱮᱵᱚᱝ ᱵᱷᱟᱜᱮ ᱞᱤᱰ ᱮᱫ ᱠᱟᱱᱟ ᱱᱤᱛᱚᱜ ᱯᱚᱪᱷᱤᱢ ᱵᱟᱝᱜᱟᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ᱾ ᱟᱨ ᱱᱩᱠᱩ ᱱᱚᱰᱮ ᱛᱤᱦᱤᱧ ᱜᱨᱟᱣᱩᱱᱰ ᱨᱤᱯᱳᱨᱴ ᱨᱮᱠᱚ ᱦᱮᱡ ᱟᱠᱟᱱᱟ᱾ ᱡᱚᱠᱷᱚᱱ ᱱᱩᱠᱩ ᱯᱷᱮᱥᱵᱩᱠ ᱨᱮᱠᱚ ᱧᱮᱞ ᱠᱮᱫᱟ ᱱᱚᱝᱠᱟ ᱢᱤᱫᱴᱮᱱ ᱜᱷᱚᱴᱚᱱᱟ ᱦᱩᱭᱩᱜ ᱠᱟᱱᱟ ᱟᱢᱵᱟᱲᱤ ᱞᱚᱫᱷᱟᱵᱟᱲᱤ ᱨᱮ, ᱪᱚᱯᱨᱟ ᱛᱷᱟᱱᱟ ᱮᱞᱟᱠᱟ ᱨᱮ, ᱩᱛᱛᱚᱨ ᱫᱤᱱᱟᱡᱽᱯᱩᱨ ᱰᱤᱥᱴᱨᱤᱠᱴ ᱨᱮ, ᱯᱚᱪᱷᱤᱢ ᱵᱟᱝᱜᱟᱞ ᱨᱮ, ᱛᱚᱠᱷᱚᱱ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱯᱤ ᱫᱟ ᱨᱮᱱ ᱴᱤᱢ ᱠᱚ ᱟᱨ ᱩᱱᱠᱩ ᱵᱮᱥ ᱵᱟᱠᱚ ᱢᱚᱱᱮ ᱞᱮᱫᱟ, ᱢᱚᱡᱽ ᱵᱟᱠᱚ ᱵᱩᱡᱷᱟᱹᱣ ᱞᱮᱫ ᱠᱷᱟᱹᱛᱤᱨ ᱛᱮ ᱥᱟᱱᱛᱟᱲ ᱛᱮᱦᱮᱧ ᱠᱚ ᱴᱷᱩ ᱦᱚᱪᱚᱜ ᱠᱟᱱᱟ ᱠᱚ, ᱜᱚᱡ ᱦᱚᱪᱚᱜ ᱠᱟᱱᱟ ᱠᱚ, ᱞᱟᱜᱟ ᱦᱚᱪᱚᱜ ᱠᱟᱱᱟ ᱠᱚ, ᱱᱚᱣᱟ ᱫᱩᱠ ᱠᱚᱥᱴᱚ ᱵᱟᱝ ᱠᱚ ᱥᱟᱦᱟᱣ ᱫᱟᱲᱮᱭᱟᱜ ᱛᱮ ᱛᱤᱦᱤᱧ ᱱᱩᱠᱩ ᱥᱚᱨᱡᱚᱢᱤᱱ ᱛᱚᱫᱚᱱᱛᱚ ᱨᱮ ᱦᱮᱡ ᱠᱟᱛᱮ ᱛᱤᱦᱤᱧ ᱱᱩᱠᱩ ᱟᱢᱵᱟᱲᱤ ᱞᱚᱫᱷᱟᱵᱟᱲᱤ ᱨᱮ ᱡᱟᱦᱟᱸ ᱠᱚ ᱴᱩᱴᱤ ᱦᱚᱪᱚᱜ ᱠᱟᱱ ᱠᱚ, ᱢᱟᱱᱮ ᱥᱮᱸᱜᱮᱞ ᱥᱟᱨ ᱛᱮᱠᱚ ᱴᱩᱴᱤ ᱦᱚᱪᱚᱜ ᱠᱟᱱ ᱠᱚ, ᱴᱷᱩ ᱦᱚᱪᱚᱜ ᱠᱟᱱ ᱠᱚ, ᱞᱟᱜᱟ ᱦᱚᱪᱚᱜ ᱠᱟᱱ ᱠᱚ, ᱫᱟᱞ ᱦᱚᱪᱚᱜ ᱠᱟᱱ ᱠᱚ, ᱱᱩᱠᱩ ᱠᱚ ᱛᱟᱭᱱᱚᱢ ᱨᱮ ᱠᱷᱟᱢ ᱠᱷᱩᱱᱴᱤ, ᱥᱟᱨᱡᱚᱢ ᱠᱷᱩᱱᱴᱤ ᱞᱮᱠᱟ ᱠᱚ ᱛᱤᱸᱜᱩ ᱠᱮᱴᱮᱡ ᱮᱱᱟ᱾ ᱪᱷᱟᱛᱟ ᱫᱟᱨᱮ, ᱪᱷᱟᱛᱟᱨ ᱩᱢᱩᱞ ᱞᱮᱠᱟ ᱠᱚ ᱱᱩᱠᱩ ᱫᱚᱠᱚ ᱛᱤᱸᱜᱩ ᱠᱮᱴᱮᱡ ᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱫᱤᱥᱚᱢ ᱠᱷᱚᱵᱚᱨ ᱟᱯᱮ ᱵᱟᱰᱟᱭ ᱦᱚᱪᱚ ᱠᱟᱯᱮ ᱠᱟᱱᱟ ᱡᱮ ᱱᱩᱠᱩ ᱟᱢᱵᱟᱲᱤ ᱞᱚᱫᱷᱟᱵᱟᱲᱤ ᱨᱮ ᱡᱟᱦᱟᱸᱭ ᱱᱩᱠᱩ ᱦᱚᱲ ᱢᱮᱱᱟᱜ ᱠᱚ ᱥᱮ ᱪᱚᱯᱨᱟ ᱨᱮ ᱟᱹᱰᱤ ᱥᱟᱸᱜᱮ ᱦᱚᱲ ᱡᱟᱦᱟᱸ ᱢᱮᱱᱟᱜ ᱠᱚ, ᱱᱩᱠᱩ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱠᱟᱹᱢᱤᱭᱮᱫ ᱠᱟᱱ ᱛᱟᱦᱮᱸᱜᱼᱟ᱾ ᱢᱮᱱᱠᱷᱟᱱ ᱛᱤᱦᱤᱧ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱᱮ ᱵᱟᱹᱜᱤ ᱟᱠᱟᱫ ᱠᱚᱣᱟᱭ, ᱟᱲᱟᱜ ᱜᱤᱰᱤ ᱟᱠᱟᱫ ᱠᱚᱣᱟᱭ ᱟᱨ ᱚᱠᱚᱭ ᱠᱚᱫᱚᱭ ᱥᱟᱥᱯᱮᱱᱰ ᱟᱠᱟᱫ ᱠᱚᱣᱟᱭ᱾ ᱵᱟᱝᱢᱟ ᱱᱚᱣᱟ ᱫᱚ ᱞᱳᱠᱟᱞ ᱤᱥᱩ ᱫᱚ ᱵᱟᱝ ᱠᱟᱱᱟ, ᱢᱮᱱᱠᱷᱟᱱ ᱱᱩᱠᱩᱣᱟᱜ ᱠᱟᱛᱷᱟ ᱫᱚ ᱱᱚᱝᱠᱟ ᱛᱟᱦᱮᱸ ᱠᱟᱱᱟ, ᱡᱮᱦᱮᱛᱩ ᱥᱮᱸᱜᱮᱞ ᱚᱵᱷᱤᱡᱟᱱᱟᱜ ᱢᱮᱱᱫᱚ ᱥᱟᱞᱠᱷᱟᱱ ᱢᱩᱨᱢᱩᱣᱟᱜ ᱮᱡᱮᱱᱰᱟ ᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱨᱩᱠᱷᱤᱭᱟᱹ ᱞᱟᱹᱜᱤᱫ᱾ ᱚᱱᱠᱟ ᱞᱮᱠᱟᱛᱮ ᱱᱩᱠᱩ ᱠᱚ ᱢᱚᱱᱮ ᱠᱟᱜᱼᱟ ᱱᱚᱣᱟ ᱦᱟᱥᱟ ᱢᱟ ᱟᱵᱚᱣᱟᱜ ᱠᱟᱱ ᱜᱮ, ᱥᱮᱫᱟᱭ ᱢᱟ ᱟᱵᱚᱣᱟᱜ ᱜᱮ ᱛᱟᱦᱮᱸ ᱠᱟᱱᱟ ᱟᱨ ᱱᱤᱛ ᱦᱚᱸ ᱵᱷᱮᱥ ᱜᱮ ᱢᱮᱱᱟᱜ ᱟᱠᱟᱫᱟ, ᱛᱟᱦᱞᱮ ᱱᱚᱣᱟ ᱡᱚᱢᱤ ᱫᱚ ᱟᱵᱚᱣᱟᱜ ᱠᱟᱱ ᱜᱮᱭᱟ, ᱱᱚᱣᱟ ᱵᱟᱜᱟᱱ ᱫᱚ ᱛᱟᱦᱞᱮ ᱟᱵᱚᱣᱟᱜ ᱠᱟᱱ ᱜᱮᱭᱟ᱾ ᱚᱱᱠᱟ ᱞᱮᱠᱟᱛᱮ ᱱᱩᱠᱩ ᱱᱚᱣᱟ ᱪᱟ ᱵᱟᱜᱟᱱ ᱨᱮᱠᱚ ᱵᱚᱞᱚ ᱞᱮᱱ ᱠᱷᱟᱹᱛᱤᱨ ᱛᱮ ᱛᱟᱭᱱᱚᱢ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱞᱤᱰᱟᱨ ᱠᱚᱠᱚ ᱢᱮᱱᱮᱫ ᱠᱟᱱᱟ ᱥᱮ ᱥᱟᱞᱠᱷᱟᱱ ᱢᱩᱨᱢᱩ ᱦᱚᱸᱭ ᱢᱮᱱᱮᱫ ᱠᱟᱱᱟ ᱡᱮ ᱱᱚᱣᱟ ᱫᱚ ᱱᱮᱥᱱᱟᱞ ᱞᱮᱵᱮᱞ ᱨᱮᱭᱟᱜ ᱥᱚᱢᱚᱥᱥᱟ ᱫᱚ ᱵᱟᱝ ᱠᱟᱱᱟ, ᱤᱧ ᱫᱚ ᱱᱮᱥᱱᱟᱞ ᱱᱮᱥᱱᱟᱞ ᱞᱮᱵᱮᱞ ᱨᱮᱭᱟᱜ ᱥᱚᱢᱚᱥᱥᱟ ᱜᱤᱧ ᱧᱮᱞᱟ᱾ ᱱᱚᱣᱟ ᱫᱚ ᱞᱳᱠᱟᱞ ᱨᱮᱭᱟᱜ ᱥᱚᱢᱚᱥᱥᱟ ᱠᱟᱱᱟ, ᱟᱯᱮ ᱞᱳᱠᱟᱞ ᱨᱮᱜᱮ ᱥᱚᱢᱟᱫᱷᱟᱱ ᱯᱮ᱾ ᱢᱮᱱᱠᱷᱟᱱ ᱱᱚᱰᱮ ᱞᱳᱠᱟᱞ ᱨᱮ ᱢᱮᱱᱛᱮ ᱡᱟᱦᱟᱸ ᱫᱚ ᱵᱟᱝᱜᱟᱞ ᱨᱮᱭᱟᱜ, ᱯᱚᱪᱷᱤᱢ ᱵᱟᱝᱜᱟᱞ ᱨᱮᱭᱟᱜ ᱡᱟᱦᱟᱸ ᱫᱚ ᱢᱟᱞᱫᱟ ᱡᱳᱱ ᱨᱮᱱ ᱯᱨᱮᱥᱤᱰᱮᱱᱴ ᱡᱟᱦᱟᱸ ᱫᱚ ᱢᱳᱦᱚᱱ ᱦᱟᱸᱥᱫᱟ, ᱩᱱᱤ ᱫᱟᱭᱵᱷᱟᱨ ᱮ ᱮᱢᱟᱫᱮ ᱛᱟᱦᱮᱱᱟ ᱱᱤᱭᱟᱹ ᱥᱚᱢᱚᱥᱥᱟ ᱥᱚᱢᱟᱫᱷᱟᱱ ᱞᱟᱹᱜᱤᱫ, ᱢᱮᱱᱠᱷᱟᱱ ᱩᱱᱤ ᱱᱤᱭᱟᱹ ᱥᱚᱢᱚᱥᱥᱟ ᱫᱚ ᱵᱟᱭ ᱥᱚᱢᱟᱫᱷᱟᱱ ᱫᱟᱲᱮᱭᱟᱫᱟ ᱛᱮᱦᱮᱧ ᱫᱷᱟᱹᱵᱤᱡ ᱨᱮᱦᱚᱸ᱾ ᱢᱮᱱᱠᱷᱟᱱ ᱱᱤᱭᱟᱹ ᱥᱚᱢᱚᱥᱥᱟ ᱥᱚᱢᱟᱫᱷᱟᱱ ᱵᱟᱝ ᱠᱟᱛᱮ ᱛᱮᱦᱮᱧ ᱱᱚᱰᱮᱱ ᱠᱚ ᱥᱟᱱᱛᱟᱲ ᱠᱟᱱᱟ ᱠᱚ, ᱱᱩᱠᱩ ᱠᱷᱟᱥ ᱥᱟᱱᱛᱟᱲ ᱠᱟᱱᱟ ᱠᱚ, ᱟᱨ ᱱᱩᱠᱩ ᱥᱮᱸᱜᱮᱞ ᱠᱟᱹᱢᱤᱭᱟᱹ ᱠᱚ ᱛᱟᱦᱮᱸ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱛᱟᱦᱮᱸ ᱠᱟᱱᱟ, ᱱᱩᱠᱩ ᱠᱚ ᱛᱮᱦᱮᱧ ᱠᱚ ᱴᱷᱩ ᱜᱚᱡ ᱮᱫ ᱠᱚᱣᱟ ᱠᱚ, ᱫᱟᱞ ᱜᱚᱡ ᱮᱫ ᱠᱚᱣᱟ ᱠᱚ, ᱞᱟᱜᱟᱭᱮᱫ ᱠᱚᱣᱟ ᱠᱚ, ᱮᱢᱚᱱ ᱠᱚ ᱠᱤᱰᱱᱟᱯ ᱠᱟᱛᱮ ᱠᱚ ᱫᱟᱞᱮᱫ ᱠᱚᱣᱟ ᱠᱚ, ᱱᱚᱝᱠᱟ ᱦᱩᱭᱩᱜᱚᱜ ᱠᱟᱱᱟ᱾ ᱠᱤᱱᱛᱩ ᱱᱚᱣᱟ ᱵᱟᱝ ᱥᱚᱢᱟᱫᱷᱟᱱ ᱠᱟᱛᱮ ᱱᱩᱭ ᱱᱚᱝᱠᱟ ᱦᱩᱭ ᱦᱚᱪᱚ ᱠᱮᱫᱟ, ᱱᱚᱣᱟ ᱢᱤᱫᱴᱮᱱ ᱟᱹᱫᱤᱵᱟᱹᱥᱤ ᱥᱮᱸᱜᱮᱞ ᱚᱵᱷᱤᱡᱟᱱ ᱞᱟᱹᱜᱤᱫ ᱢᱤᱫᱴᱮᱱ ᱟᱹᱰᱤ ᱵᱟᱹᱲᱤᱡ ᱠᱷᱚᱵᱚᱨ ᱠᱟᱱᱟ ᱥᱮ ᱟᱹᱰᱤ ᱵᱟᱹᱲᱤᱡ ᱠᱟᱹᱢᱤ ᱦᱚᱨᱟᱢ ᱢᱮᱱ ᱫᱟᱲᱮᱭᱟᱜᱼᱟ᱾ ᱡᱮᱦᱮᱛᱩ ᱟᱹᱫᱤᱵᱟᱹᱥᱤ ᱥᱮᱸᱜᱮᱞ ᱚᱵᱷᱤᱡᱟᱱᱟᱜ ᱮᱡᱮᱱᱰᱟ ᱨᱮ ᱢᱮᱱᱟᱜᱼᱟ ᱡᱮ ᱵᱷᱟᱥᱟ ᱵᱟᱧᱪᱟᱣ, ᱦᱟᱥᱟ ᱵᱟᱧᱪᱟᱣ, ᱡᱟᱹᱛ ᱵᱟᱧᱪᱟᱣ, ᱢᱮᱱᱠᱷᱟᱱ ᱛᱤᱦᱤᱧ ᱫᱚ ᱱᱚᱰᱮ ᱡᱟᱹᱛ ᱵᱟᱧᱪᱟᱣ ᱦᱚᱸ ᱵᱟᱝ ᱧᱮᱞ ᱧᱟᱢᱚᱜ ᱠᱟᱱᱟ ᱟᱨ ᱦᱟᱥᱟ ᱵᱟᱧᱪᱟᱣ ᱦᱚᱸ ᱵᱟᱝ ᱧᱮᱞ ᱧᱟᱢᱚᱜ ᱠᱟᱱᱟ᱾ ᱮᱱᱠᱷᱟᱱ ᱛᱟᱦᱞᱮ ᱱᱮᱥᱱᱟᱞ ᱞᱮᱵᱮᱞ ᱨᱮᱭᱟᱜ ᱥᱚᱢᱚᱥᱥᱟ ᱫᱚ ᱚᱠᱟᱴᱟᱜ ᱮᱢ ᱢᱮᱛᱟᱜᱼᱟ ᱟᱨ ᱞᱳᱠᱟᱞ ᱨᱮᱭᱟᱜ ᱥᱚᱢᱚᱥᱥᱟ ᱫᱚ ᱚᱠᱟᱴᱟᱜ ᱮᱢ ᱢᱮᱛᱟᱜᱼᱟ? ᱟᱢᱵᱟᱲᱤ ᱞᱚᱫᱟᱵᱟᱲᱤ ᱨᱮᱱ ᱦᱚᱲ ᱛᱤᱦᱤᱧ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮᱠᱚ ᱠᱟᱹᱢᱤ ᱠᱟᱱ ᱛᱟᱦᱮᱱᱚᱜᱼᱟ, ᱢᱮᱱᱠᱷᱟᱱ ᱛᱤᱦᱤᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱦᱚᱲ ᱠᱚ ᱥᱮ ᱠᱚᱨᱢᱤ ᱠᱚ ᱥᱮ ᱥᱟᱞᱠᱷᱟᱱ ᱢᱩᱨᱢᱩ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱩ ᱦᱮᱡ ᱠᱟᱛᱮ ᱛᱤᱦᱤᱧ ᱵᱟᱭ ᱵᱟᱧᱪᱟᱣᱮᱫ ᱠᱚᱣᱟ᱾ ᱱᱩᱠᱩ ᱥᱟᱱᱛᱟᱲ ᱠᱟᱱᱟ ᱠᱚ, ᱥᱟᱱᱛᱟᱲ ᱡᱟᱹᱛ ᱠᱟᱱᱟ ᱠᱚ, ᱛᱟᱦᱞᱮ ᱟᱵᱚ ᱟᱯᱱᱟᱨ ᱡᱟᱹᱛ ᱨᱮᱜᱮ ᱛᱤᱦᱤᱧ ᱵᱟᱧᱪᱟᱣ ᱞᱟᱹᱜᱤᱫ ᱵᱟᱭ ᱪᱷᱩᱴᱟᱹᱜ ᱠᱟᱱᱟ᱾ ᱱᱤᱛ ᱨᱮᱦᱚᱸ ᱩᱱᱤᱭᱟᱜ ᱟᱭᱟᱜ ᱮᱴᱤᱴᱤᱭᱩᱰ ᱥᱮ ᱟᱭᱟᱜ ᱤᱜᱳ ᱞᱮᱠᱟᱛᱮ ᱥᱮ ᱵᱟᱝ ᱟᱭᱟᱜ ᱥᱴᱮᱱᱰ ᱞᱮᱠᱟᱛᱮ ᱛᱤᱦᱤᱧ ᱟᱭᱟᱜ ᱡᱟᱭᱜᱟ ᱨᱮᱜᱮ ᱴᱷᱤᱠ ᱢᱮᱱᱟᱭ ᱠᱟᱫᱮᱭᱟ᱾ ᱢᱮᱱᱠᱷᱟᱱ ᱛᱤᱦᱤᱧ ᱱᱩᱠᱩ ᱱᱚᱰᱮᱱ ᱠᱚ ᱦᱚᱲ ᱛᱤᱦᱤᱧ ᱜᱩᱡᱩᱜ ᱠᱟᱱᱟ ᱠᱚ, ᱛᱤᱦᱤᱧ ᱱᱩᱠᱩ ᱵᱟᱭ ᱢᱮᱱᱮᱫᱼᱟ ᱡᱮ ᱥᱟᱱᱛᱟᱲ ᱠᱟᱱᱟ ᱠᱚ, ᱢᱮᱱᱠᱷᱟᱱ ᱱᱩᱠᱩ ᱫᱚ ᱨᱩᱠᱷᱤᱭᱟᱹ ᱨᱮᱭᱟᱜ ᱤᱧᱟᱹᱜ ᱠᱟᱹᱢᱤ ᱠᱟᱱᱟ, ᱤᱧᱟᱹᱜ ᱫᱟᱭᱤᱛᱛᱚ ᱠᱟᱱᱟ, ᱵᱷᱟᱨᱚᱛ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱱᱚᱣᱟ ᱮᱡᱮᱱᱰᱟ ᱠᱟᱱᱟ᱾ ᱛᱤᱦᱤᱧ ᱱᱚᱣᱟ ᱪᱮᱫᱟᱜ ᱵᱟᱭ ᱢᱮᱱᱮᱫ ᱠᱟᱱᱟ, ᱟᱹᱰᱤ ᱢᱟᱨᱟᱝ ᱢᱤᱫᱴᱮᱱ ᱠᱩᱠᱞᱤ ᱠᱟᱱᱟ᱾ ᱢᱮᱱᱠᱷᱟᱱ ᱛᱤᱦᱤᱧ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱱᱩᱠᱩ ᱟᱢᱵᱟᱲᱤ ᱨᱮᱱ ᱦᱚᱲ ᱥᱚᱸᱜᱮ ᱫᱚ ᱞᱟᱦᱟ ᱛᱮ ᱠᱷᱚᱡ ᱫᱚ ᱠᱳᱱᱳ ᱥᱚᱢᱯᱚᱨᱠᱚ ᱵᱟᱝ ᱛᱟᱦᱮᱸ ᱠᱟᱱ ᱛᱟᱠᱚᱣᱟ᱾ ᱢᱮᱱᱠᱷᱟᱱ ᱱᱚᱣᱟ ᱥᱚᱢᱚᱥᱥᱟ ᱧᱮᱞ ᱠᱟᱛᱮ ᱱᱩᱠᱩ ᱫᱩᱠ ᱨᱮ ᱵᱚᱞᱚ ᱟᱠᱟᱱ ᱟᱠᱟᱱ ᱠᱚ, ᱫᱩᱠ ᱨᱮᱠᱚ ᱪᱟᱰᱚ ᱟᱠᱟᱱ, ᱱᱚᱣᱟ ᱥᱚᱢᱚᱥᱥᱟ ᱧᱮᱞ ᱠᱟᱛᱮ ᱛᱤᱦᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱯᱤ ᱥᱚᱨᱮᱱᱮ ᱛᱤᱦᱤᱧ ᱮ ᱦᱮᱡ ᱟᱠᱟᱱᱟ ᱱᱚᱣᱟ ᱥᱚᱢᱚᱥᱥᱟ ᱧᱮᱞ ᱞᱟᱹᱜᱤᱫ ᱛᱮ᱾ ᱟᱨ ᱥᱚᱸᱜᱮ ᱛᱮ ᱱᱩᱠᱩ ᱦᱚᱥᱯᱤᱴᱟᱞ ᱨᱮ ᱪᱮᱫ ᱞᱮᱠᱟ ᱢᱮᱱᱟᱜ ᱟᱠᱟᱫ ᱠᱚᱣᱟ, ᱚᱱᱟ ᱦᱚᱸ ᱵᱟᱰᱟᱭ ᱠᱚ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱢᱤᱫ ᱦᱚᱲᱮ ᱢᱮᱱᱮᱫ ᱠᱟᱱᱟ ᱡᱮ ᱦᱚᱥᱯᱤᱴᱟᱞ ᱨᱮ ᱪᱟᱞᱟᱣ ᱠᱟᱛᱮ ᱤᱧ ᱛᱟᱦᱮᱱᱟ, ᱩᱱᱠᱩ ᱠᱚ ᱪᱮᱫ ᱞᱮᱠᱟ ᱵᱮᱥ ᱴᱷᱤᱠ ᱠᱚ ᱴᱨᱤᱴᱢᱮᱱᱴ ᱠᱚ ᱧᱟᱢᱮᱫ ᱠᱟᱱᱟ ᱥᱮ ᱵᱟᱝ, ᱚᱱᱟ ᱨᱮᱭᱟᱜ ᱫᱟᱭᱤᱛᱛᱚ ᱦᱟᱛᱟᱣᱮᱫ ᱠᱟᱱᱟ᱾ ᱟᱨ ᱵᱟᱯᱤ ᱥᱚᱨᱮᱱᱮ ᱢᱮᱱᱮᱫ ᱠᱟᱱᱟ, ᱚᱠᱚᱭ ᱠᱚ FIR ᱯᱮ ᱪᱟᱞᱟᱜᱼᱟ, ᱫᱮᱞᱟ ᱤᱧ ᱢᱤᱱᱟᱹᱧᱟ, FIR ᱪᱮᱫ ᱞᱮᱠᱟ ᱵᱟᱭ ᱟᱛᱟᱝ ᱫᱟ, ᱟᱛᱟᱝ ᱦᱚᱪᱚᱭᱮᱭᱟᱵᱚᱱ ᱟᱨ ᱵᱚᱱ ᱠᱮᱥᱟ᱾ ᱵᱟᱯᱤ ᱥᱚᱨᱮᱱ ᱛᱟᱭᱱᱚᱢ ᱛᱮ ᱟᱹᱰᱤ ᱜᱟᱱ ᱟᱭᱳ ᱦᱚᱲ ᱠᱚ, ᱜᱚᱜᱚ ᱦᱚᱲ ᱠᱚ, ᱛᱤᱨᱞᱟᱹ ᱠᱚ, ᱠᱩᱲᱤ ᱜᱤᱫᱽᱨᱟᱹ ᱠᱚ ᱪᱟᱞᱟᱜ ᱠᱚ ᱨᱮᱵᱮᱱ ᱮᱱᱟ, ᱵᱟᱵᱟ ᱦᱚᱲ ᱠᱚᱦᱚᱸ ᱛᱷᱟᱱᱟ ᱨᱮ ᱟᱨ ᱠᱮᱥ ᱞᱟᱹᱜᱤᱫ ᱛᱮ᱾ ᱛᱤᱦᱤᱧ ᱟᱢᱵᱟᱲᱤ ᱞᱚᱫᱷᱟᱵᱟᱲᱤ ᱱᱩᱠᱩ ᱦᱚᱲ ᱪᱮᱛᱟᱱ ᱨᱮ ᱡᱟᱦᱟᱸ ᱚᱛᱛᱟᱪᱟᱨ ᱪᱟᱞᱟᱜ ᱠᱟᱱᱟ, ᱱᱚᱣᱟ ᱥᱯᱚᱥᱴᱚᱭᱮᱱᱟ ᱛᱤᱦᱤᱧ ᱫᱚ ᱡᱮ ᱚᱠᱚᱭ ᱠᱟᱱᱟᱭ ᱡᱤᱣᱮᱫ ᱵᱚᱸᱜᱟ ᱟᱨ ᱚᱠᱚᱭ ᱠᱟᱱᱟᱭ ᱜᱚᱜᱚᱡ ᱵᱚᱸᱜᱟ ᱟᱨ ᱚᱠᱚᱭ ᱠᱟᱱᱟᱭ ᱵᱟᱧᱪᱟᱣ ᱵᱚᱸᱜᱟ ᱟᱨ ᱚᱠᱚᱭ ᱠᱟᱱᱟᱭ ᱟᱵᱚᱨᱮᱱ ᱛᱤᱦᱤᱧ ᱡᱟᱦᱮᱨ ᱵᱚᱸᱜᱟ ᱥᱮ ᱢᱟᱹᱡᱷᱤ ᱵᱚᱸᱜᱟ᱾ ᱱᱚᱣᱟ ᱫᱚ ᱟᱹᱰᱤ ᱢᱚᱡᱽ ᱥᱯᱚᱥᱴᱚᱭᱮᱱᱟ, ᱠᱟᱨᱚᱱ ᱱᱩᱠᱩ ᱱᱚᱰᱮᱱ ᱠᱚ ᱦᱚᱲ, ᱡᱟᱦᱟᱸ ᱫᱚ ᱪᱚᱯᱨᱟ ᱨᱮᱱ ᱦᱚᱲ, ᱟᱢᱵᱟᱲᱤ ᱨᱮᱱ ᱦᱚᱲ, ᱟᱹᱰᱤ ᱵᱟᱨ ᱵᱟᱨ ᱠᱚ ᱟᱨᱫᱟᱥ ᱞᱮᱫᱼᱟ ᱠᱚ ᱡᱮ ᱟᱞᱮᱭᱟᱜ ᱱᱚᱣᱟ ᱯᱩᱱᱚᱨᱟᱭ ᱵᱤᱪᱟᱹᱨ ᱦᱩᱭ ᱦᱚᱪᱚᱣᱟᱱ ᱢᱟ, ᱟᱞᱮᱭᱟᱜ ᱱᱚᱣᱟ ᱥᱚᱢᱚᱥᱥᱟ ᱨᱮᱭᱟᱜ ᱥᱚᱢᱟᱫᱷᱟᱱ ᱦᱩᱭ ᱦᱚᱪᱚᱣᱟᱱ ᱢᱟ᱾ ᱠᱟᱨᱚᱱ ᱩᱱᱠᱩ ᱠᱚ ᱵᱟᱰᱟᱭ ᱠᱟᱱ ᱛᱟᱦᱮᱱᱟ ᱥᱟᱞᱠᱷᱟᱱ ᱢᱩᱨᱢᱩᱭ ᱢᱮᱱ ᱞᱮᱠᱷᱟᱱ ᱜᱮ ᱱᱤᱭᱟᱹ ᱥᱚᱢᱚᱥᱥᱟ ᱨᱮᱭᱟᱜ ᱥᱚᱢᱟᱫᱷᱟᱱ ᱦᱩᱭ ᱠᱚᱜᱼᱟ᱾ ᱟᱨ ᱥᱟᱹᱨᱤ ᱠᱟᱛᱷᱟ ᱠᱟᱱ ᱜᱮᱭᱟ ᱡᱮ ᱥᱟᱞᱠᱷᱟᱱ ᱢᱩᱨᱢᱩ ᱠᱷᱟᱹᱞᱤ ᱢᱳᱦᱚᱱ ᱦᱟᱸᱥᱫᱟ ᱡᱩᱫᱤ ᱢᱮᱛᱟ ᱠᱮᱭᱟ ᱡᱮ ᱢᱳᱦᱚᱱ ᱦᱟᱸᱥᱫᱟ ᱡᱟᱛᱮ ᱚᱸᱰᱮᱱ ᱠᱚ ᱟᱢᱵᱟᱲᱤ ᱞᱚᱫᱷᱟᱵᱟᱲᱤ ᱨᱮ ᱥᱮ ᱪᱚᱯᱨᱟ ᱨᱮ ᱥᱮ ᱩᱛᱛᱚᱨ ᱫᱤᱱᱟᱡᱽᱯᱩᱨ ᱨᱮ ᱡᱟᱦᱟᱸ ᱥᱚᱢᱚᱥᱥᱟ ᱦᱩᱭᱩᱜᱚᱜ ᱠᱟᱱᱟ, ᱚᱱᱟ ᱟᱢ ᱵᱮᱥ ᱴᱷᱤᱠ ᱛᱮ ᱥᱚᱢᱚᱥᱥᱟ ᱥᱚᱢᱟᱫᱷᱟᱱ ᱢᱮ, ᱡᱟᱛᱮ ᱟᱵᱚᱨᱮᱱ ᱦᱚᱲ ᱦᱚᱸ ᱵᱟᱠᱚ ᱵᱟᱹᱲᱤᱡᱚᱜ ᱟᱨ ᱥᱚᱝᱜᱚᱴᱷᱚᱱ ᱦᱚᱸ ᱡᱟᱛᱮ ᱵᱟᱝ ᱵᱟᱹᱲᱤᱡᱚᱜ, ᱱᱚᱝᱠᱟᱱᱟᱜ ᱡᱩᱫᱤ ᱩᱯᱚᱫᱮᱥ ᱮ ᱮᱢᱟᱭ ᱠᱷᱟᱱ ᱩᱱᱤ ᱢᱤᱫ ᱠᱟᱛᱷᱟ ᱨᱮᱜᱮ ᱚᱱᱟ ᱥᱚᱢᱟᱫᱷᱟᱱ ᱦᱩᱭ ᱠᱚᱜᱼᱟ ᱟᱨ ᱛᱤᱦᱤᱧᱟᱜ ᱱᱩᱱᱟᱹᱜ ᱜᱟᱱ ᱵᱮᱵᱟᱹᱲᱤᱡ ᱵᱟᱝ ᱦᱩᱭ ᱠᱚᱜᱼᱟ᱾ ᱢᱟ ᱮᱱᱠᱷᱟᱱ ᱫᱤᱥᱚᱢ ᱠᱷᱚᱵᱚᱨ ᱱᱚᱝᱠᱟᱱᱟᱜ ᱠᱷᱚᱵᱚᱨ ᱟᱯᱮ ᱵᱟᱰᱟᱭ ᱦᱚᱪᱚ ᱠᱮᱯᱮᱭᱟ, ᱟᱨᱦᱚᱸ ᱞᱮᱛᱟᱲ ᱛᱮᱜᱮ ᱵᱟᱰᱟᱭ ᱦᱚᱪᱚ ᱯᱮᱭᱟ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱛᱟᱵᱚ ᱯᱮ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱞᱟᱭᱤᱠ ᱛᱟᱵᱚᱱ ᱯᱮ᱾ ᱢᱟ ᱮᱱᱠᱷᱟᱱ ᱱᱚᱣᱟ ᱯᱷᱩᱞ ᱥᱠᱨᱤᱱ ᱵᱷᱤᱰᱤᱭᱳ ᱧᱮᱞ ᱛᱟᱵᱚᱱ ᱯᱮ᱾ ᱠᱚ ᱜᱚᱲᱚ ᱟᱞᱮᱭᱟ, ᱚᱲᱟᱜ ᱠᱚ ᱨᱟᱯᱟᱜ ᱪᱟᱵᱟ ᱠᱮᱫ ᱛᱟᱞᱮᱭᱟ, ᱛᱚᱵᱮ ᱯᱩᱞᱤᱥ ᱯᱨᱚᱥᱟᱥᱚᱱ ᱠᱚ ᱦᱮᱡ ᱮᱱᱟ᱾ ᱟᱫᱚ ᱟᱞᱚᱢ ᱨᱟᱜᱟ, ᱟᱞᱮ ᱞᱮ ᱦᱮᱡ ᱟᱞᱮ ᱞᱮ ᱦᱮᱡ ᱠᱟᱱᱟ, ᱠᱳᱱᱳ ᱪᱤᱱᱛᱟᱹ ᱵᱟᱹᱱᱩᱜᱼᱟ᱾ ᱟᱪᱪᱷᱟ᱾ ᱢᱚᱴᱟᱢᱩᱴᱤ᱾ ᱟᱞᱮ ᱦᱚᱸ ᱟᱯᱮ ᱞᱮ ᱞᱟᱹᱭ ᱯᱮ ᱠᱟᱱᱟ, ᱟᱞᱮ ᱫᱚ ᱛᱮᱦᱮᱧ ᱫᱚ ᱢᱟᱞᱫᱟ, ᱩᱛᱛᱚᱨ, ᱫᱚᱠᱠᱷᱤᱱ, ᱫᱟᱨᱡᱤᱞᱤᱝ ᱡᱚᱛᱚ ᱡᱟᱭᱜᱟ ᱠᱷᱚᱱ ᱞᱮ ᱦᱮᱡ ᱟᱠᱟᱱᱟ᱾ ᱡᱚᱛᱚ ᱦᱚᱲ ᱢᱤᱞᱟᱹᱣ ᱛᱮ ᱡᱮ ᱟᱯᱮᱭᱟᱜ ᱫᱩᱠ ᱧᱮᱞ ᱨᱮᱭᱟᱜ, ᱢᱟᱱᱮ ᱚᱠᱚᱭ ᱫᱚ ᱯᱟᱥᱮᱡ ᱵᱷᱤᱰᱤᱭᱳ ᱮᱱᱠᱟ ᱛᱮᱭ ᱵᱮᱱᱟᱣ ᱟᱠᱟᱫ, ᱵᱷᱤᱰᱤᱭᱳ ᱨᱮᱭᱟᱜ ᱠᱟᱛᱷᱟ ᱪᱮᱫ ᱵᱟᱝ ᱢᱮᱱᱚᱜᱼᱟ᱾ ᱪᱮᱫ ᱡᱮᱦᱮᱛᱩ ᱱᱚᱣᱟ ᱮᱞᱟᱠᱟ ᱨᱮ ᱟᱯᱮ ᱥᱟᱛᱮ ᱠᱚᱱᱴᱟᱠᱴ ᱵᱟᱝ ᱛᱟᱦᱮᱸ ᱠᱟᱱ ᱛᱟᱞᱮᱭᱟ, ᱟᱯᱮ ᱥᱟᱛᱮ ᱡᱳᱜᱟᱡᱳᱜᱽ ᱚᱱᱠᱟ ᱵᱟᱹᱱᱩᱜᱼᱟ, ᱛᱚ ᱛᱟᱦᱚᱞᱮ ᱩᱱᱠᱩ ᱛᱤᱱᱟᱹᱜ ᱜᱟᱱ ᱦᱚᱲ ᱠᱚ ᱛᱟᱦᱮᱸ ᱠᱟᱱᱟ ᱩᱱᱠᱩ? ᱤᱧ ᱫᱚ ᱢᱟᱱᱮ ᱱᱮᱛᱮ ᱫᱚ ᱤᱱᱟᱹᱜ ᱫᱚ ᱵᱟᱹᱧ ᱢᱚᱴᱟᱢᱩᱴᱤ 50 ᱡᱚᱱ, 60 ᱡᱚᱱ᱾ ᱵᱟᱝ, ᱢᱟᱱᱮ ᱰᱷᱮᱨ ᱜᱮᱭᱟ ᱠᱚ, ᱟᱭᱢᱟ ᱜᱮᱠᱚ ᱦᱮᱡ ᱞᱮᱱᱟ᱾ ᱟᱪᱪᱷᱟ, 50-60 ᱠᱷᱚᱱ ᱵᱮᱥᱤ᱾ ᱦᱮᱸ, ᱢᱟᱱᱮ ᱚᱱᱟ ᱪᱚᱯᱚᱫ ᱨᱮᱠᱚ ᱛᱟᱦᱮᱸ ᱠᱟᱱᱟ, ᱚᱸᱰᱮ ᱠᱷᱚᱡ ᱢᱟᱱᱮ ᱯᱩᱨᱟᱹ ᱞᱟᱢᱵᱮᱫ ᱠᱟᱱᱟ ᱠᱚ ᱚᱛ ᱨᱮ ᱟᱨ ᱯᱩᱨᱟᱹ ᱯᱷᱟᱭᱨᱤᱝ ᱫᱟᱠᱚ ᱯᱩᱨᱟᱹ᱾ ᱫᱤᱠᱩ ᱠᱚ ᱛᱟᱦᱮᱸ ᱠᱟᱱᱟ ᱥᱮ ᱦᱚᱲ ᱜᱮ? ᱢᱩᱥᱞᱟᱹ, ᱦᱚᱲ, ᱫᱤᱠᱩ᱾ ᱦᱚᱲ ᱦᱚᱸᱠᱚ ᱛᱟᱦᱮᱸ ᱠᱟᱱᱟ ᱚᱱᱛᱮ? ᱦᱮᱸ, ᱦᱚᱲ ᱦᱚᱸ ᱥᱟᱯᱳᱨᱴ ᱨᱮ ᱢᱮᱱᱟᱜ ᱠᱚᱣᱟ᱾ ᱦᱚᱲ ᱠᱤ ᱚᱱᱟ ᱯᱮ ᱞᱟᱹᱭ ᱫᱟᱲᱮᱭᱟᱜᱼᱟ ᱚᱠᱚᱭ ᱠᱚ ᱠᱟᱱᱟ ᱠᱚ, ᱦᱚᱲ ᱠᱟᱱᱟ ᱠᱚ? ᱦᱮᱸ, ᱞᱟᱹᱭ ᱫᱟᱲᱮᱭᱟᱜᱼᱟ ᱞᱮ᱾ ᱧᱩᱛᱩᱢ ᱞᱟᱹᱭ ᱯᱮ ᱥᱮ᱾ ᱟᱞᱚᱢ ᱵᱚᱛᱚᱨᱚᱜᱼᱟ, ᱟᱞᱮ ᱢᱮᱱᱟᱜ ᱞᱮᱭᱟ ᱱᱤᱛᱚᱜ᱾ ᱜᱚᱴᱟ ᱫᱩᱱᱤᱭᱟᱹ ᱨᱮᱱ ᱦᱚᱲ ᱞᱮ ᱦᱮᱡ ᱟᱠᱟᱱᱟ ᱱᱤᱛᱚᱜ ᱫᱚ᱾ ᱦᱚᱯᱚᱱ ᱵᱟᱭ ᱠᱟᱱᱟ᱾ ᱡᱚᱠᱷᱚᱱ ᱦᱚᱞᱟ ᱯᱮ ᱢᱮᱱ ᱠᱮᱫᱟ ᱵᱷᱤᱰᱤᱭᱳ ᱨᱮ, ᱚᱱᱟ ᱟᱸᱡᱚᱢ ᱠᱟᱛᱮ ᱧᱩᱛᱩᱢ ᱢᱤᱫᱴᱟᱝ ᱵᱟᱨᱭᱟ᱾ ᱟᱨ ᱢᱟᱱᱮ ᱤᱱᱟᱹᱜ ᱧᱩᱛᱩᱢ ᱫᱚ ᱵᱟᱹᱧ ᱵᱟᱰᱟᱭᱟ᱾ ᱟᱪᱪᱷᱟ, ᱟᱪᱪᱷᱟ᱾ ᱦᱮᱸ, ᱢᱟᱱᱮ ᱤᱧ ᱡᱚᱠᱷᱚᱱᱤᱧ ᱦᱤᱡᱩᱜ ᱠᱟᱱᱟ ᱱᱚᱛᱮ, ᱩᱱᱠᱩ ᱦᱚᱸ ᱴᱷᱮᱸᱜᱟ ᱥᱟᱵ ᱠᱟᱛᱮ, ᱡᱮ ᱟᱜ ᱯᱟᱹᱲᱤ ᱥᱟᱵ ᱠᱟᱛᱮ ᱵᱷᱤᱲ ᱵᱷᱤᱲ ᱦᱟᱱᱠᱟ ᱛᱮᱠᱚ ᱫᱟᱹᱲ ᱠᱮᱫᱟ᱾ ᱛᱚᱵᱮ ᱤᱧ ᱵᱟᱵᱟ ᱛᱟᱠᱚᱧ ᱠᱚᱞ ᱟᱫ ᱠᱚᱣᱟ ᱡᱮ ᱴᱚᱞᱟ ᱨᱮᱱ ᱦᱚᱸ ᱚᱱᱛᱮ ᱠᱚ ᱫᱟᱹᱲ ᱫᱟ᱾ ᱟᱪᱪᱷᱟ, ᱦᱮᱸ᱾ ᱟᱪᱪᱷᱟ᱾ ᱟᱨ ᱱᱤᱛᱚᱜ ᱚᱠᱚᱭ ᱠᱚ ᱦᱟᱸᱰᱮ ᱢᱮᱱᱟᱜ ᱠᱚ, ᱡᱚᱥ ᱵᱟᱲᱟᱣ ᱟᱠᱟᱱ ᱠᱚ, ᱩᱱᱠᱩ ᱴᱷᱤᱠ ᱴᱷᱟᱠ ᱜᱮ ᱢᱮᱱᱟᱜ ᱠᱚᱣᱟ ᱛᱚ? ᱴᱷᱤᱠ ᱴᱷᱟᱠ ᱫᱚ ᱪᱮᱫ, ᱯᱩᱨᱟᱹ ᱱᱤᱛᱚᱜ ᱠᱚᱭᱮᱠ ᱡᱚᱱ ᱴᱷᱤᱠ ᱴᱷᱟᱠ ᱜᱮᱭᱟ ᱠᱚ, ᱟᱨ ᱪᱟᱨ ᱡᱚᱱ ᱫᱚ ᱯᱩᱨᱟᱹ ᱠᱚ ᱥᱤᱨᱤᱭᱟᱥ ᱜᱮᱭᱟ᱾ Medical college. ᱦᱮᱸ᱾ ᱮᱞᱟᱡᱽ ᱤᱱᱟᱹᱜ ᱢᱚᱡᱽ ᱵᱟᱝ ᱪᱟᱞᱟᱜ ᱠᱟᱱᱟ᱾ ᱩᱱᱠᱩ ᱦᱚᱸ ᱢᱟᱱᱮ ᱢᱮᱰᱤᱠᱮᱞ ᱠᱚᱞᱮᱡᱽ ᱨᱮ ᱚᱱᱟ ᱱᱟᱢᱵᱟᱨ ᱛᱮ ᱮᱢ ᱯᱮ, ᱤᱧ ᱜᱟᱯᱟ ᱢᱮᱰᱤᱠᱮᱞ ᱠᱚᱞᱮᱡᱽ ᱤᱧ ᱛᱟᱦᱮᱱ ᱠᱟᱱᱟ, ᱤᱧᱟᱹᱜ ᱰᱤᱭᱩᱴᱤ ᱢᱮᱱᱟᱜ ᱛᱤᱧᱟ᱾ ᱟᱪᱪᱷᱟ, ᱚᱸᱰᱮ ᱢᱤᱫᱴᱮᱱ ᱱᱤᱭᱟᱹ ᱞᱟᱦᱟ ᱞᱟᱹᱭ ᱯᱮ᱾ ᱱᱟᱢᱵᱟᱨ ᱛᱮ ᱮᱢ ᱯᱮ᱾ ᱱᱚᱰᱮ ᱡᱟᱦᱟᱸ ᱚᱸᱰᱮ ᱯᱮᱥᱮᱱᱴ ᱢᱮᱱᱟᱜ ᱠᱚᱣᱟ ᱚᱸᱰᱮ, ᱡᱮ ᱱᱤᱛᱚᱜ ᱩᱱᱠᱩᱣᱟᱜ ᱧᱩᱛᱩᱢ? ᱩᱱᱠᱩ ᱠᱚᱣᱟᱜ ᱧᱩᱛᱩᱢ, ᱜᱟᱨᱡᱮᱱᱟᱜ ᱧᱩᱛᱩᱢ, ᱟᱨ ᱪᱤᱠᱟᱹᱛᱮ ᱡᱳᱜᱟᱡᱳᱜᱽ ᱜᱟᱱᱚᱜᱼᱟ? ᱟᱨ ᱩᱱᱠᱩ ᱥᱟᱶ ᱡᱳᱜᱟᱡᱳᱜᱽ ᱨᱮᱭᱟᱜ ᱱᱟᱢᱵᱟᱨ᱾ ᱱᱤᱛᱚᱜ ᱢᱤᱫᱴᱮᱱ ᱯᱩᱱ ᱦᱚᱲᱟᱜ ᱧᱩᱛᱩᱢ ᱚᱵᱚᱥᱛᱷᱟ ᱵᱟᱹᱲᱤᱡ ᱜᱮᱭᱟ ᱛᱚ? ᱦᱮᱸ᱾ ᱥᱤᱞᱤᱜᱩᱲᱤ ᱨᱮ ᱢᱮᱱᱟᱜ ᱠᱚᱣᱟ᱾ ᱦᱮᱸ᱾ ᱡᱟᱭᱦᱳᱠ, ᱩᱱᱠᱩᱣᱟᱜ ᱧᱩᱛᱩᱢ ᱞᱟᱹᱭ ᱯᱮ᱾ ᱥᱚᱢᱟᱭ ᱢᱟᱨᱰᱤ᱾ ᱦᱟᱯᱮ ᱢᱤᱫ, ᱥᱚᱢᱟᱭ ᱢᱟᱨᱰᱤ᱾ ᱩᱱᱤ ᱟᱡ ᱵᱟᱵᱟᱣᱟᱜ ᱧᱩᱛᱩᱢ ᱫᱚ ᱱᱟᱨᱟᱭᱚᱱ ᱢᱟᱨᱰᱤ᱾ ᱱᱟᱨᱟᱭᱚᱱ ᱢᱟᱨᱰᱤ᱾ ᱦᱮᱸ᱾ ᱱᱟᱨᱟᱭᱚᱱ ᱢᱟᱨᱰᱤ ᱟᱨ? ᱥᱚᱧᱡᱚᱭ ᱦᱟᱸᱥᱫᱟ᱾ ᱥᱚᱧᱡᱚᱭ ᱦᱟᱸᱥᱫᱟ᱾ ᱛᱟᱯᱚᱨᱮ ᱨᱚᱧᱡᱤᱛ᱾ ᱟᱡ ᱵᱟ ᱧᱩᱛᱩᱢ ᱥᱚᱧᱡᱚᱭ ᱦᱟᱸᱥᱫᱟ ᱨᱮ? ᱠᱟᱹᱱᱩ ᱦᱟᱸᱥᱫᱟ᱾ ᱨᱚᱧᱡᱤᱛ ᱪᱤᱞᱤ ᱠᱟᱱᱟᱭ? ᱠᱟᱹᱱᱩ ᱦᱟᱸᱥᱫᱟ᱾ ᱞᱟᱠᱲᱟ᱾ ᱨᱚᱧᱡᱤᱛ? ᱦᱮᱸ, ᱞᱟᱠᱲᱟ᱾ ᱨᱚᱧᱡᱤᱛ ᱞᱟᱠᱲᱟ᱾ ᱧᱩᱛᱩᱢ ᱪᱮᱫ ᱛᱟᱭ? ᱚᱸᱰᱮ ᱦᱟᱥᱯᱟᱛᱟᱞ ᱨᱮ ᱚᱠᱚᱭ ᱢᱮᱱᱟᱜ ᱠᱚᱣᱟ ᱡᱮ ᱩᱱᱠᱩ ᱥᱟᱶ ᱡᱳᱜᱟᱡᱳᱜᱽ ᱟᱪᱪᱷᱟ, ᱞᱮᱠᱷᱟᱱ? ᱦᱟᱥᱯᱟᱛᱟᱞ ᱨᱮ ᱡᱟᱦᱟᱸᱭ ᱢᱮᱱᱟᱜ ᱠᱚᱣᱟ ᱩᱱᱠᱩᱣᱟᱜ ᱱᱟᱢᱵᱟᱨ ᱢᱤᱫᱴᱟᱝ᱾ ᱱᱟᱢᱵᱟᱨ ᱫᱮᱱ᱾ ᱦᱮᱸ, ᱱᱟᱢᱵᱟᱨ ᱫᱮᱱ᱾ ᱱᱟᱢᱵᱟᱨ ᱚᱞ ᱢᱮ, ᱜᱟᱯᱟ ᱤᱧ ᱪᱟᱞᱟᱜᱼᱟ᱾ ᱱᱟᱢᱵᱟᱨ ᱞᱟᱹᱭ ᱢᱮ᱾ ᱞᱟᱹᱭ ᱢᱮ, ᱦᱟᱥᱯᱟᱛᱟᱞ ᱨᱮᱱᱟᱜ᱾ ᱞᱟᱹᱭ ᱢᱮ, ᱞᱟᱹᱭ ᱢᱮ ᱱᱟᱢᱵᱟᱨ᱾ ᱦᱮᱸ, 8944 914045᱾ ᱟᱨ ᱢᱤᱫᱴᱟᱝ ᱞᱟᱹᱭ ᱯᱮ, ᱟᱨ ᱢᱤᱫᱴᱟᱝ ᱚᱞᱴᱟᱨᱱᱮᱴ᱾ ᱵᱟᱭ ᱪᱟᱱᱥ ᱡᱩᱫᱤ ᱵᱟᱝ ᱧᱟᱢᱚᱜᱼᱟ, ᱵᱤᱥᱱᱟᱛᱷ ᱫᱟᱣᱟᱜ ᱞᱟᱹᱭ ᱢᱮ᱾ ᱦᱟᱯᱮ, ᱦᱟᱯᱮ᱾ ᱪᱷᱤᱛᱟᱹ ᱮᱢᱟᱣ ᱠᱚ ᱢᱮᱥᱮ᱾ ᱦᱮᱸ᱾ ᱦᱟᱯᱮ, ᱢᱤᱫ ᱜᱷᱟᱹᱲᱤ᱾ ᱦᱮᱸ, 99᱾ ᱵᱤᱥᱱᱟᱛᱷᱟᱜ᱾ ᱦᱮᱸ, ᱢᱟ, ᱦᱮᱸ, ᱢᱟ, ᱞᱟᱹᱭ ᱢᱮ᱾ ᱦᱮᱸ᱾ ᱦᱮᱸ, 99᱾ 99 32 62 86 54᱾ ᱵᱤᱥᱱᱟᱛᱷ ᱢᱩᱨᱢᱩ᱾ ᱢᱟᱹᱭ ᱦᱟᱸᱜ ᱡᱟᱦᱟᱸᱭ ᱫᱚ ᱯᱷᱮᱥᱵᱩᱠ ᱨᱮ ᱮᱢ ᱞᱮᱫᱟ, ᱚᱠᱚᱭᱴᱟᱜ ᱱᱩᱭ? ᱦᱮᱸ, ᱟᱨ ᱯᱷᱤᱨ ᱢᱟᱱᱮ ᱤᱧ ᱛᱤᱱᱟᱹᱜ ᱤᱧ ᱨᱮᱠᱚᱨᱰ ᱵᱷᱤᱰᱤᱭᱳ ᱞᱮᱫᱟ, ᱯᱷᱤᱨ ᱢᱤᱫᱴᱮᱡ ᱢᱟᱱᱮ ᱯᱩᱞᱤᱥ ᱠᱟᱱᱟᱭ, ᱩᱱᱤ ᱡᱚᱠᱷᱚᱱ ᱤᱧ ᱢᱟᱴᱷ ᱨᱮᱧ ᱪᱟᱞᱟᱣ ᱞᱮᱱᱟ, ᱛᱚᱠᱷᱚᱱ ᱤᱧ ᱵᱷᱤᱰᱤᱭᱳᱭᱮᱫ ᱛᱟᱦᱮᱱᱟ, ᱩᱱᱤ ᱢᱳᱵᱟᱭᱤᱞᱮ ᱨᱮᱡ ᱠᱤᱫᱤᱧᱟ ᱟᱨ ᱡᱚᱛᱚ ᱵᱷᱤᱰᱤᱭᱳᱭ ᱰᱤᱞᱤᱴ ᱪᱟᱵᱟ ᱠᱮᱫ ᱛᱤᱧᱟ᱾ ᱦᱟᱹᱱᱤ ᱛᱟᱦᱮᱸ ᱠᱟᱱᱟᱭ᱾ ᱩᱱᱤ ᱪᱚᱥᱢᱟᱣ ᱠᱟᱱᱟᱭ ᱡᱮ ᱩᱱᱤ ᱵᱷᱤᱰᱤᱭᱳ, ᱡᱚᱠᱷᱚᱱᱤᱧ ᱵᱷᱤᱰᱤᱭᱳᱭᱮᱫ ᱛᱟᱦᱮᱱᱟ᱾ ᱚᱠᱚᱭᱴᱤᱡ, ᱚᱠᱚᱭᱴᱤᱡ, ᱛᱚᱠᱷᱚᱱ᱾ ᱚᱠᱚᱭᱴᱤᱡ, ᱚᱠᱚᱭᱴᱤᱡ? ᱱᱩᱭ, ᱱᱩᱭ᱾ ᱱᱩᱭ? ᱦᱮᱸ᱾ ᱟᱪᱪᱷᱟ, ᱛᱟᱦᱚᱞᱮ ᱢᱚᱴᱟᱢᱩᱴᱤ ᱱᱚᱰᱮᱱᱤᱡ ᱡᱟᱦᱟᱸᱭ ᱟᱭᱥᱤ ᱥᱟᱦᱮᱵᱟᱜ ᱵᱤᱯᱚᱠᱠᱷᱮ ᱱᱩᱠᱩ ᱢᱤᱫᱴᱟᱝ ᱚᱵᱷᱤᱡᱳᱜᱽ ᱠᱚ ᱠᱚᱨᱟᱣ ᱮᱫᱟ ᱡᱮ ᱪᱷᱚᱵᱤ ᱛᱩᱞᱟᱹᱣ ᱞᱮᱫᱟ ᱱᱩᱭ ᱢᱟᱹᱭ ᱦᱚᱞᱟ ᱜᱮ ᱯᱷᱮᱥᱵᱩᱠ ᱨᱮ ᱛᱟᱦᱮᱸ, ᱮᱵᱚᱝ ᱱᱚᱣᱟ ᱯᱷᱮᱥᱵᱩᱠ ᱨᱮ ᱡᱟᱭ ᱤᱭᱟᱹ ᱞᱮᱫᱟ, ᱪᱷᱚᱵᱤ ᱛᱩᱞᱟᱹᱣ ᱞᱮᱫᱟ, ᱢᱳᱵᱟᱭᱤᱞ ᱠᱚ ᱨᱮᱡ ᱠᱮᱫᱮᱭᱟ ᱮᱵᱚᱝ ᱛᱟᱨ ᱥᱟᱛᱷᱮ ᱦᱩᱭᱩᱜ ᱠᱟᱱᱟ ᱪᱷᱚᱵᱤ ᱡᱷᱚᱛᱚᱭ ᱰᱤᱞᱤᱴ ᱠᱟᱫ ᱛᱟᱭᱟ᱾ ᱦᱮᱸ᱾ ᱟᱪᱪᱷᱟ, ᱟᱯᱮ ᱴᱷᱮᱞᱟᱣ ᱵᱷᱤᱸᱫᱟᱹᱲ ᱞᱮᱫ ᱢᱮᱭᱟ? ᱢᱤᱫᱴᱮᱡ ᱠᱟᱛᱷᱟ ᱞᱟᱹᱭ᱾ ᱴᱷᱮᱞᱟᱣ ᱵᱷᱤᱸᱫᱟᱹᱲ ᱞᱮᱫ ᱢᱮᱭᱟ? ᱴᱷᱮᱞᱟᱣ ᱫᱚ ᱵᱟᱭ ᱴᱷᱮᱞᱟᱣ ᱵᱷᱤᱸᱫᱟᱹᱲ ᱞᱮᱫᱤᱧᱟ, ᱞᱮᱠᱤᱱ ᱵᱷᱤᱰᱤᱭᱳ ᱚᱱᱟ ᱠᱚᱭ ᱰᱤᱞᱤᱴ ᱪᱟᱵᱟ ᱠᱟᱫ ᱛᱤᱧᱟᱹ᱾ ᱦᱮᱸ, ᱟᱨ ᱢᱳᱵᱟᱭᱤᱞ ᱵᱟᱭ ᱮᱢᱟᱹᱧ ᱠᱟᱱ ᱛᱟᱦᱮᱱᱚᱜᱼᱟᱭ᱾ ᱟᱪᱪᱷᱟ, ᱢᱳᱵᱟᱭᱤᱞ ᱵᱟᱭ ᱮᱢ ᱠᱟᱱ ᱛᱟᱦᱮᱱᱟ᱾ ᱟᱪᱪᱷᱟ, ᱦᱚᱞᱟ ᱜᱷᱚᱴᱚᱱᱟ ᱯᱚᱨ ᱠᱤᱪᱷᱩ ᱛᱷᱟᱱᱟ ᱨᱮ ᱮᱯᱷᱟᱭᱟᱨ ᱦᱩᱭ ᱠᱟᱱᱟ? ᱪᱮᱫᱟᱜ? ᱪᱮᱫᱟᱜ ᱵᱟᱝ ᱦᱩᱭ ᱠᱟᱱᱟ? ᱵᱟᱠᱚ ᱦᱟᱛᱟᱣ ᱮᱫᱟ ᱠᱮᱥ ᱜᱮ ᱛᱚᱵᱮ᱾ ᱟᱯᱮᱭᱟᱜ ᱠᱮᱥ ᱚᱠᱚᱭ ᱜᱮ ᱵᱟᱠᱚ ᱦᱟᱛᱟᱣ ᱮᱫᱟ? ᱵᱟᱝ, ᱡᱩᱫᱤ ᱱᱤᱛᱚᱜ ᱵᱚᱱ ᱪᱟᱞᱟᱜ ᱠᱷᱟᱡ, ᱱᱤᱛᱚᱜ ᱡᱩᱫᱤ ᱵᱚᱱ ᱮᱯᱷᱟᱭᱟᱨ ᱵᱚᱱ ᱪᱟᱞᱟᱜ ᱠᱷᱟᱡ, ᱚᱠᱚᱭ ᱠᱚᱯᱮ ᱪᱟᱞᱟᱜᱼᱟ? ᱪᱟᱞᱟᱜ ᱟᱞᱮ, ᱟᱞᱮ ᱜᱮ᱾ ᱪᱟᱞᱟᱜ ᱟᱯᱮ ᱛᱚ? ᱟᱪᱪᱷᱟ, ᱛᱟᱦᱚᱞᱮ ᱟᱞᱮ ᱥᱟᱶ ᱪᱚᱞᱚ ᱤᱫᱤ ᱯᱮ᱾ ᱟᱫᱚ ᱢᱤᱫ ᱫᱷᱟᱣ ᱞᱮ ᱫᱟᱬᱟ ᱯᱩᱨᱟᱹᱣ ᱠᱟᱜ ᱞᱮᱜᱮ, ᱚᱸᱰᱮ ᱠᱷᱚᱡ ᱚᱠᱚᱭ ᱠᱚᱵᱚᱱ ᱪᱟᱞᱟᱜᱼᱟ, ᱛᱷᱟᱱᱟ ᱨᱮᱵᱚᱱ ᱮᱯᱷᱟᱭᱟᱨ ᱦᱚᱴᱚ ᱠᱟᱜᱼᱟ᱾ আশ্চর্যজনক একটা অভিযোগ, যেটা হচ্ছে এই যে এত 12 জনের উপর গুলিবিদ্ধ হয়েছে, এত লোক ইনজুর্ড হয়েছে, এনারা বারে বারে দাবি করছেন যে থানাতে আমাদের কোনো রকমভাবে এফআইআর নেওয়া হয়নি এবং এই কেসটা এখনো পর্যন্ত কোনো এফআইআর হয়নি, এটাই আমরা এখন পর্যন্ত মোটামুটি এখানে বুঝতে পারছি। ধন্যবাদ। ᱢᱮᱱᱟᱜ ᱜᱮᱭᱟ? ᱦᱮᱸ᱾